ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱱᱮᱯᱟᱞ ᱫᱤᱥᱚᱢ ᱨᱤᱱᱤᱡ ᱠᱩᱲᱤ ᱵᱤᱥᱚᱭ ᱵᱚᱱ ᱠᱟᱛᱷᱟᱜᱼᱟ᱾ ᱩᱱᱤ ᱠᱩᱲᱤ ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱢᱩᱱᱟ ᱥᱚᱨᱮᱱ, ᱟᱨ ᱩᱱᱤ ᱚᱱᱠᱟᱱᱟᱜ ᱮ ᱠᱟᱹᱢᱤ ᱠᱟᱜᱼᱟᱭ ᱡᱟᱦᱟᱸ ᱟᱸᱡᱚᱢ ᱞᱮᱠᱷᱟᱱ ᱱᱤᱦᱟᱹᱛᱤ ᱟᱯᱮ ᱦᱚᱸ ᱨᱟᱹᱥᱠᱟᱹ ᱯᱮ ᱵᱩᱡᱷᱟᱹᱣᱟ᱾ ᱥᱟᱨᱦᱟᱣ ᱠᱟᱛᱷᱟ, ᱚᱱᱠᱟᱱ ᱠᱩᱲᱤ ᱠᱚᱫᱚ ᱥᱟᱨᱦᱟᱣ ᱠᱟᱛᱷᱟ᱾ ᱥᱟᱱᱛᱟᱲ ᱡᱟᱹᱛ ᱵᱟᱠᱷᱨᱟ ᱱᱟᱥᱮᱱᱟᱜ ᱨᱮᱦᱚᱸ ᱛᱚ ᱠᱟᱹᱴᱤᱡ ᱫᱚᱨᱚᱫ ᱢᱮᱱᱟᱜ ᱛᱟᱭᱟ, ᱫᱩᱞᱟᱹᱲ ᱢᱮᱱᱟᱜ ᱛᱟᱭᱟ᱾ ᱜᱩᱨᱩ ᱜᱚᱢᱠᱮᱭᱟᱜ ᱠᱟᱛᱷᱟ ᱩᱭᱦᱟᱹᱨ ᱦᱤᱡᱩᱜᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱥᱟᱹᱨᱤᱜᱮ ᱱᱚᱣᱟ ᱠᱟᱛᱷᱟ ᱫᱚ ᱥᱟᱹᱨᱤ ᱠᱟᱱ ᱜᱮᱭᱟ᱾ ᱚᱞ ᱨᱚᱲ ᱫᱷᱚᱨᱚᱢ ᱡᱟᱦᱟᱸᱭ ᱵᱟᱭ ᱠᱷᱟᱹᱛᱤᱨᱟᱜ ᱠᱟᱱᱟᱭ, ᱛᱚᱵᱮ ᱫᱚ ᱢᱤᱫ ᱫᱤᱱ ᱦᱤᱞᱳᱜ ᱟᱡᱟᱜ ᱩᱯᱨᱩᱢ ᱵᱟᱝ ᱛᱟᱦᱮᱱᱟ ᱱᱚᱣᱟ ᱥᱟᱶᱛᱟ ᱨᱮ, ᱟᱡ ᱦᱚᱸᱭ ᱟᱫ ᱥᱟᱹᱨᱤᱜᱼᱟᱭ᱾ ᱢᱮᱱᱠᱷᱟᱱ ᱩᱱᱤ ᱠᱩᱲᱤ, ᱪᱮᱫ ᱠᱷᱟᱹᱛᱤᱨ ᱩᱱᱤ ᱠᱩᱲᱤᱭᱟᱜ ᱠᱟᱛᱷᱟᱧ ᱨᱚᱲᱮᱫᱼᱟ ᱟᱨ ᱩᱱᱤ ᱠᱩᱲᱤ ᱥᱟᱞᱟᱜ ᱪᱮᱫ ᱠᱷᱟᱹᱛᱤᱨ ᱜᱩᱨᱩ ᱜᱚᱢᱠᱮ ᱛᱟᱹᱠᱤᱱᱟᱜ ᱠᱟᱛᱷᱟᱧ ᱠᱚᱢᱯᱮᱭᱟᱨ ᱠᱮᱜᱼᱟ? ᱠᱟᱨᱚᱱ ᱫᱚ ᱦᱩᱭᱩᱜ ᱠᱟᱱᱟ, ᱜᱩᱨᱩ ᱜᱚᱢᱠᱮ ᱛᱟᱹᱠᱤᱱ ᱡᱟᱦᱟᱸ ᱨᱚᱲ ᱠᱟᱛᱷᱟ ᱠᱤᱱ ᱞᱟᱹᱭ ᱥᱚᱫᱚᱨ ᱞᱮᱜᱼᱟ, ᱟᱲᱟᱝ, ᱟᱵᱚᱣᱟᱜ ᱡᱟᱱᱟᱢ ᱟᱲᱟᱝ, ᱚᱱᱟ ᱩᱱᱠᱤᱱ ᱠᱩᱲᱤ ᱠᱤᱱ ᱠᱟᱹᱢᱤ ᱠᱟᱜᱼᱟ᱾ ᱱᱮᱯᱟᱞ ᱟᱭᱰᱚᱞ ᱧᱩᱛᱩᱢ ᱛᱮ ᱢᱤᱫᱴᱟᱝ ᱥᱤᱝᱜᱤᱝ ᱠᱚᱢᱯᱤᱴᱤᱥᱚᱱ ᱪᱟᱞᱟᱜ ᱠᱟᱱ ᱛᱟᱦᱮᱸᱜᱼᱟ ᱱᱮᱯᱟᱞ ᱨᱮ᱾ ᱩᱱᱠᱤᱱ ᱠᱩᱲᱤ ᱠᱤᱱ ᱪᱟᱞᱟᱣ ᱞᱮᱱᱟ ᱚᱸᱰᱮ᱾ ᱡᱩᱫᱤ ᱠᱤᱱ ᱪᱟᱞᱟᱣ ᱞᱮᱱᱟ, ᱱᱮᱯᱟᱞᱤ ᱞᱮᱝᱜᱩᱭᱮᱡᱽ ᱛᱮᱦᱚᱸ ᱠᱤᱱ ᱥᱮᱨᱮᱧ ᱫᱟᱲᱮᱭᱟᱜ ᱠᱮᱭᱟ, ᱦᱤᱱᱫᱤ ᱛᱮᱠᱤᱱ ᱥᱮᱨᱮᱧ ᱫᱟᱲᱮᱭᱟᱜᱼᱟ, ᱟᱭᱢᱟ ᱜᱟᱱ ᱞᱮᱝᱜᱩᱭᱮᱡᱽ ᱛᱮᱠᱤᱱ ᱥᱮᱨᱮᱧ ᱫᱟᱲᱮᱭᱟᱜᱼᱟ, ᱢᱮᱱᱠᱷᱟᱱ ᱩᱱᱠᱤᱱ ᱟᱹᱠᱤᱱᱟᱜ ᱡᱟᱱᱟᱢ ᱟᱲᱟᱝ ᱛᱮᱦᱚᱸ ᱠᱤᱱ ᱥᱮᱨᱮᱧ ᱠᱟᱜᱼᱟ᱾ ᱚᱱᱮ ᱚᱱᱟᱜᱮ ᱨᱟᱹᱥᱠᱟᱹ ᱨᱮᱱᱟᱜ ᱠᱟᱛᱷᱟ ᱫᱚ, ᱟᱹᱰᱤ ᱥᱟᱨᱦᱟᱣ ᱨᱮᱱᱟᱜ ᱠᱟᱛᱷᱟ᱾ ᱱᱚᱝᱠᱟᱱ ᱠᱩᱲᱤ ᱜᱤᱫᱽᱨᱟᱹ ᱢᱚᱱᱮ ᱨᱮ ᱱᱚᱝᱠᱟᱱ ᱩᱭᱦᱟᱹᱨ ᱢᱮᱱᱟᱜ ᱠᱟᱜᱼᱟ ᱥᱟᱱᱛᱟᱲ ᱡᱟᱹᱛ ᱪᱮᱛᱟᱱ ᱨᱮ, ᱟᱵᱚ ᱥᱟᱶᱛᱟ ᱵᱟᱠᱷᱨᱟ᱾ ᱩᱱᱠᱤᱱ ᱠᱤᱱ ᱩᱭᱦᱟᱹᱨ ᱛᱤᱭᱳᱜ ᱠᱟᱜᱼᱟ, ᱵᱟᱝᱟ ᱤᱧ ᱥᱟᱱᱛᱟᱲ ᱠᱟᱹᱱᱟᱹᱧ ᱢᱮᱱᱫᱚ ᱥᱟᱱᱛᱟᱲ ᱛᱤᱧ ᱥᱮᱨᱮᱧᱟ᱾ ᱚᱱᱟ ᱠᱷᱟᱹᱛᱤᱨ ᱡᱟᱦᱟᱸ ᱧᱩᱛᱩᱢᱤᱧ ᱞᱟᱹᱭ ᱠᱮᱜᱼᱟ ᱢᱩᱱᱟ ᱥᱚᱨᱮᱱ, ᱩᱱᱠᱤᱱ ᱠᱩᱲᱤ ᱜᱤᱫᱽᱨᱟᱹᱣᱟᱜ ᱧᱩᱛᱩᱢ ᱫᱚ ᱢᱩᱱᱟ ᱥᱚᱨᱮᱱ, ᱩᱱᱠᱤᱱ ᱤᱧ ᱯᱟᱦᱴᱟ ᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱟᱨ ᱥᱟᱨᱦᱟᱣᱤᱧ ᱪᱟᱞ ᱟᱹᱠᱤᱱᱟ᱾ ᱟᱹᱰᱤ ᱵᱷᱟᱹᱜᱤ ᱠᱤᱱ ᱠᱟᱹᱢᱤ ᱠᱟᱜᱼᱟ, ᱥᱟᱱᱛᱟᱲ ᱛᱮᱠᱤᱱ ᱥᱮᱨᱮᱧ ᱠᱟᱜᱼᱟ᱾ ᱦᱚᱲ ᱫᱚᱠᱚ ᱞᱟᱡᱟᱜᱼᱟ᱾ ᱱᱟᱦᱟᱜ ᱡᱩᱜᱽ ᱨᱮ ᱡᱟᱦᱟᱸᱭ ᱠᱚᱠᱚ ᱚᱞ ᱯᱟᱲᱦᱟᱜ ᱠᱟᱱᱟ, ᱦᱤᱱᱫᱤ ᱛᱮᱠᱚ ᱨᱚᱲᱟ, ᱤᱝᱞᱤᱥ ᱛᱮᱠᱚ ᱨᱚᱲᱟ, ᱩᱲᱤᱭᱟᱹ, ᱵᱟᱝᱞᱟ, ᱮᱢᱟᱱ ᱛᱮᱢᱟᱱ ᱞᱮᱝᱜᱩᱭᱮᱡᱽ ᱛᱮᱠᱚ ᱨᱚᱲᱟ, ᱢᱮᱱᱠᱷᱟᱱ ᱡᱟᱱᱟᱢ ᱟᱲᱟᱝ ᱛᱮ ᱨᱚᱲ ᱫᱚᱠᱚ ᱞᱟᱡᱟᱜᱼᱟ᱾ ᱚᱱᱟᱛᱮ ᱢᱤᱫ ᱠᱟᱛᱷᱟᱧ ᱞᱟᱹᱭᱟ, ᱢᱟᱲᱟᱝ ᱠᱷᱚᱱ ᱦᱚᱧ ᱞᱟᱹᱭ ᱟᱹᱜᱩ ᱠᱟᱜᱼᱟ, ᱫᱮᱥ ᱫᱟᱬᱟᱭ ᱢᱮ, ᱵᱤᱫᱮᱥ ᱫᱟᱬᱟᱭ ᱢᱮ, ᱢᱮᱱᱠᱷᱟᱱ ᱡᱟᱱᱟᱢ ᱫᱤᱥᱚᱢ ᱫᱚ ᱟᱞᱚᱢ ᱦᱤᱲᱤᱧᱟ, ᱡᱟᱱᱟᱢ ᱜᱚᱜᱚ ᱵᱟᱵᱟ ᱟᱞᱚᱢ ᱦᱤᱲᱤᱧ ᱠᱤᱱᱟ, ᱟᱨ ᱡᱟᱱᱟᱢ ᱟᱲᱟᱝ ᱛᱮ ᱨᱚᱲ ᱦᱚᱸ ᱵᱚᱭᱦᱟ ᱟᱞᱚᱢ ᱦᱤᱲᱤᱧᱟ᱾ ᱚᱱᱟ ᱠᱷᱟᱹᱛᱤᱨ ᱥᱟᱱᱟᱢ ᱵᱚᱭᱦᱟ ᱢᱤᱥᱤ ᱠᱚᱧ ᱱᱮᱦᱚᱨ ᱯᱮᱭᱟ, ᱡᱟᱱᱟᱢ ᱟᱲᱟᱝ ᱛᱮ ᱨᱚᱲ ᱫᱚ ᱟᱞᱚᱵᱚᱱ ᱦᱤᱲᱤᱧ ᱢᱟ᱾ ᱡᱟᱱᱟᱢ ᱟᱲᱟᱝ ᱠᱷᱚᱱ ᱥᱤᱵᱤᱞ ᱟᱲᱟᱝ ᱵᱟᱹᱱᱩᱜ ᱠᱟᱜᱼᱟ ᱱᱚᱣᱟ ᱫᱷᱟᱹᱨᱛᱤ ᱯᱩᱨᱤ ᱨᱮ᱾ ᱱᱟᱦᱟᱜ ᱡᱟᱦᱟᱸ ᱛᱤᱱᱟᱹᱜ ᱜᱮ ᱯᱚᱞᱤᱴᱤᱠᱥ ᱨᱮᱠᱚ ᱡᱚᱭᱮᱱᱮᱜᱼᱟ, ᱱᱮᱛᱟ ᱢᱚᱱᱛᱨᱤ ᱠᱚ ᱛᱤᱸᱜᱩᱱ ᱠᱟᱱᱟ, ᱱᱤᱡᱮᱨᱟᱜ ᱠᱚᱥᱴᱤᱭᱩᱢ ᱵᱟᱠᱚ ᱦᱚᱨᱚᱜᱮᱜᱼᱟ, ᱱᱮᱛᱟ ᱞᱮᱠᱟ ᱰᱨᱮᱥ ᱠᱚ ᱦᱚᱨᱚᱜ ᱠᱟᱛᱮ ᱵᱤᱫᱷᱟᱱ ᱥᱚᱵᱷᱟ ᱠᱚ ᱪᱟᱞᱟᱜ ᱠᱟᱱᱟ, ᱯᱟᱨᱞᱤᱭᱟᱢᱮᱱᱴ ᱠᱚ ᱪᱟᱞᱟᱜ ᱠᱟᱱᱟ᱾ ᱮᱢᱯᱤ ᱫᱟᱲᱮᱭᱮᱱᱟᱭ, ᱯᱟᱨᱞᱤᱭᱟᱢᱮᱱᱴ ᱫᱤᱞᱞᱤ ᱪᱟᱞᱟᱣᱮᱱᱟᱭ, ᱢᱮᱱᱠᱷᱟᱱ ᱟᱯᱱᱟᱨᱟᱜ ᱠᱚᱥᱴᱤᱭᱩᱢ ᱦᱚᱨᱚᱜ ᱠᱟᱛᱮ ᱦᱚᱸᱛᱚᱭ ᱪᱟᱞᱟᱣ ᱫᱟᱲᱮᱭᱟᱜ ᱠᱚᱜᱼᱟ, ᱢᱮᱱᱠᱷᱟᱱ ᱵᱟᱝ, ᱚᱱᱟ ᱵᱟᱝ ᱠᱚ ᱠᱚᱨᱟᱭᱟ, ᱞᱟᱡᱟᱣ ᱠᱚ ᱵᱩᱡᱷᱟᱹᱣᱮᱜᱼᱟ᱾ ᱡᱟᱦᱟᱸ ᱨᱮ ᱢᱤᱴᱤᱝ ᱠᱚ ᱪᱟᱞᱟᱜ ᱠᱟᱱᱟ, ᱠᱚᱥᱴᱤᱭᱩᱢ ᱵᱟᱝ ᱠᱚ ᱦᱚᱨᱚᱜᱮᱜᱼᱟ, ᱞᱟᱡᱟᱣ ᱠᱚ ᱵᱩᱡᱷᱟᱹᱣᱮᱜᱼᱟ᱾ ᱛᱟᱢᱤᱞᱱᱟᱰᱩ ᱪᱟᱞᱟᱜ ᱯᱮ, ᱦᱟᱭᱫᱨᱟᱵᱟᱫᱽ ᱪᱟᱞᱟᱜ ᱯᱮ, ᱚᱱᱛᱮᱱ ᱠᱚ ᱩᱱᱠᱩ ᱛᱮᱞᱮᱜᱩ ᱠᱚ, ᱛᱟᱢᱤᱞ ᱠᱚ ᱧᱮᱞ ᱠᱚᱯᱮ, ᱠᱮᱨᱚᱲ ᱪᱟᱞᱟᱜ ᱯᱮ, ᱩᱱᱠᱩ ᱢᱟᱞᱟᱭᱟᱞᱚᱢ ᱦᱚᱲ ᱧᱮᱞ ᱠᱚᱯᱮ᱾ ᱫᱤᱱ ᱥᱟᱨᱟ, ᱥᱮᱛᱟᱜ ᱠᱷᱚᱱ ᱵᱮᱨᱮᱫ ᱠᱷᱚᱱ ᱟᱹᱭᱩᱵ ᱫᱷᱟᱹᱵᱤᱡ ᱠᱷᱩᱵ ᱠᱚᱢ ᱢᱮᱱᱟᱜ ᱠᱚᱣᱟ ᱥᱩᱴ ᱥᱟᱴ ᱠᱚ ᱦᱚᱨᱚᱜᱟ, ᱵᱟᱠᱷᱟᱡ ᱫᱚ ᱟᱠᱚᱣᱟᱜ ᱠᱚᱥᱴᱤᱭᱩᱢ ᱠᱚ ᱦᱚᱨᱚᱜ ᱠᱟᱜᱼᱟ, ᱦᱟᱱᱟ ᱯᱩᱸᱰᱟᱜ ᱛᱮᱠᱚ ᱵᱷᱟᱜᱽᱣᱟ ᱠᱚᱜᱼᱟ, ᱫᱷᱩᱛᱤ ᱠᱚᱜᱼᱟ ᱠᱚ᱾ ᱢᱟᱱᱮ ᱚᱱᱮ ᱚᱱᱠᱟ ᱠᱟᱛᱷᱟ, ᱟᱠᱚᱣᱟᱜ ᱠᱚᱥᱴᱤᱭᱩᱢ, ᱟᱠᱚᱣᱟᱜ ᱠᱚᱥᱴᱤᱭᱩᱢ ᱟᱵᱚ ᱵᱚᱱ ᱯᱷᱚᱞᱚᱭᱮᱫᱼᱟ᱾ ᱱᱤᱛᱚᱜ ᱡᱟᱦᱟᱱᱟᱜ ᱜᱮᱢ ᱥᱩᱴᱤᱝ ᱜᱚᱫᱟ, ᱟᱞᱵᱟᱢ ᱠᱚᱵᱚᱱ ᱥᱩᱴᱤᱝᱮᱜᱼᱟ, ᱟᱵᱚ ᱥᱟᱣᱩᱛᱷ ᱠᱟᱞᱪᱟᱨ ᱵᱚᱱ ᱯᱷᱚᱞᱚᱭᱮᱫᱼᱟ, ᱦᱟᱱᱠᱟ ᱯᱩᱨᱟᱹ ᱠᱚ ᱞᱩᱝᱜᱤ ᱠᱚ ᱤᱭᱟᱹᱜ ᱠᱟᱱᱛᱮ, ᱯᱩᱨᱟᱹ ᱠᱚ ᱯᱟᱴᱷᱮᱠᱚᱜ ᱠᱟᱱᱛᱮ ᱠᱚ ᱮᱱᱮᱡᱮᱜᱼᱟ᱾ ᱢᱮᱱᱫᱚ ᱚᱱᱟ ᱠᱚᱫᱚ ᱚᱠᱚᱭᱟᱜ ᱠᱚᱥᱴᱤᱭᱩᱢ ᱠᱟᱱᱟ? ᱥᱟᱣᱩᱛᱷᱟᱜ ᱠᱚᱥᱴᱤᱭᱩᱢ ᱠᱟᱱᱟ᱾ ᱥᱟᱣᱩᱛᱷ ᱵᱚᱱ ᱯᱷᱚᱞᱚᱭᱮᱫ ᱠᱚᱣᱟ, ᱢᱮᱱᱠᱷᱟᱱ ᱟᱵᱚᱣᱟᱜ ᱫᱚᱵᱚᱱ ᱦᱤᱲᱤᱧᱮᱜᱼᱟ᱾ ᱟᱹᱰᱤ ᱫᱩᱠ ᱵᱩᱡᱷᱟᱹᱜᱼᱟ᱾ ᱱᱚᱣᱟ ᱠᱷᱚᱡ ᱫᱩᱠ ᱠᱟᱛᱷᱟ ᱪᱮᱫ? ᱚᱱᱟ ᱠᱷᱟᱹᱛᱤᱨ ᱩᱱᱠᱤᱱ ᱢᱩᱱᱟ ᱥᱚᱨᱮᱱ ᱛᱟᱹᱠᱤᱱ ᱡᱟᱦᱟᱸ ᱠᱤᱱ ᱩᱭᱦᱟᱹᱨ ᱠᱟᱜᱼᱟ, ᱡᱟᱦᱟᱸ ᱩᱭᱦᱟᱹᱨ ᱠᱟᱛᱮ ᱚᱸᱰᱮ ᱠᱤᱱ ᱥᱮᱨᱮᱧ ᱠᱟᱜᱼᱟ, ᱟᱹᱰᱤ ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱥᱟᱱᱟᱢ ᱠᱚᱛᱮ, ᱥᱟᱱᱟᱢ ᱦᱚᱲ ᱜᱮ ᱢᱮᱥᱟ ᱠᱟᱛᱮ ᱵᱚᱱ ᱥᱟᱨᱦᱟᱣ ᱠᱤᱱᱟ᱾ ᱥᱟᱱᱛᱟᱲ ᱛᱮᱠᱤᱱ ᱥᱮᱨᱮᱧ ᱠᱟᱜᱼᱟ᱾ ᱥᱟᱱᱛᱟᱲ ᱛᱮ ᱥᱮᱨᱮᱧ ᱫᱚ ᱡᱷᱚᱛᱚ ᱦᱚᱲ ᱫᱚ ᱵᱟᱝᱵᱚᱱ ᱥᱮᱨᱮᱧ ᱫᱟᱲᱮᱭᱟᱜᱼᱟ, ᱜᱮᱨᱮᱱᱴᱤᱧ ᱞᱟᱹᱭᱟ, ᱞᱟᱡᱟᱜ ᱟᱵᱚᱱ᱾ ᱡᱚᱡᱽ ᱠᱚᱠᱚ ᱫᱩᱲᱩᱵ ᱠᱚᱜᱼᱟ ᱚᱸᱰᱮ, ᱚᱸᱰᱮ ᱤᱧ ᱥᱟᱱᱛᱟᱲ ᱛᱤᱧ ᱥᱮᱨᱮᱧᱟ, ᱪᱮᱫ ᱠᱚ ᱢᱚᱱᱮᱭᱤᱧᱟ, ᱪᱮᱫ ᱠᱚ ᱵᱷᱟᱹᱵᱤᱭᱟ? ᱦᱮᱡ ᱚᱠᱟ ᱠᱷᱚᱱ ᱚᱠᱟ ᱨᱤᱱᱤᱡ ᱟᱹᱫᱤᱵᱟᱹᱥᱤ ᱦᱮᱡ ᱮᱱᱟᱭ, ᱚᱱᱟ ᱵᱟᱭ ᱩᱭᱦᱟᱹᱨ ᱠᱟᱜᱼᱟᱭ ᱩᱱᱤ, ᱢᱮᱱᱠᱷᱟᱱ ᱩᱱᱤ ᱥᱮᱨᱮᱧ ᱠᱟᱜ ᱜᱮᱭᱟᱭ᱾ ᱚᱱᱟᱜᱮ ᱥᱟᱨᱦᱟᱣ ᱠᱟᱛᱷᱟ ᱫᱚ᱾ ᱢᱩᱪᱟᱹᱫ ᱨᱮ ᱥᱟᱨᱦᱟᱣ ᱠᱚ ᱪᱟᱞ ᱠᱟᱣᱫᱮᱭᱟ, ᱩᱱᱠᱩ ᱡᱚᱡᱽ ᱠᱚᱠᱚ ᱠᱩᱥᱤᱭᱟᱠᱟᱱᱟ, ᱥᱟᱨᱦᱟᱣ ᱠᱟᱫᱮᱭᱟ ᱠᱚ, ᱟᱹᱰᱤ ᱵᱷᱟᱹᱜᱤ ᱠᱚ ᱟᱸᱡᱚᱢ ᱠᱟᱜᱼᱟ, ᱚᱱᱟ ᱨᱮᱱᱟᱜ ᱟᱠᱚ ᱯᱷᱤᱞ ᱠᱟᱜᱼᱟ ᱠᱚ, ᱪᱮᱫ ᱮ ᱥᱮᱨᱮᱧᱮᱜᱼᱟᱭ, ᱚᱱᱟ ᱠᱚ ᱯᱷᱤᱞ ᱠᱟᱜᱼᱟ, ᱥᱟᱨᱦᱟᱣ ᱠᱟᱫᱮᱭᱟ ᱠᱚ, ᱠᱩᱥᱤ ᱠᱚ ᱵᱩᱡᱷᱟᱹᱣ ᱠᱟᱜᱼᱟ ᱩᱱᱠᱩ᱾ ᱢᱮᱱᱠᱷᱟᱱ ᱱᱤᱛᱚᱜ ᱚᱱᱠᱟ ᱵᱟᱭ ᱦᱩᱭᱩᱜ ᱠᱟᱱᱟ, ᱮᱴᱟᱜ ᱡᱟᱭᱜᱟ ᱠᱚᱨᱮ ᱵᱟᱭ ᱦᱩᱭᱩᱜ ᱠᱟᱱᱟ᱾ ᱪᱟᱞᱟᱜ ᱠᱟᱱᱟ ᱠᱚ, ᱥᱟᱱᱛᱟᱲ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱪᱟᱞᱟᱜ ᱠᱟᱱᱟ, ᱥᱮᱨᱮᱧ ᱠᱚᱨᱮ ᱦᱚᱸᱠᱚ ᱪᱟᱞᱟᱜ ᱠᱟᱱ ᱜᱮᱭᱟ᱾ ᱱᱚᱝᱠᱟ ᱡᱟᱦᱟᱸ ᱠᱤ ᱮᱴᱟᱜ ᱡᱟᱹᱛ ᱠᱚᱨᱮ ᱡᱟᱦᱟᱸ ᱠᱚᱢᱯᱤᱴᱤᱥᱚᱱ ᱠᱚ ᱦᱩᱭᱩᱜ ᱠᱟᱱᱟ, ᱪᱷᱟᱹᱛᱤᱠ ᱠᱚᱨᱮ, ᱥᱴᱮᱴ ᱞᱮᱵᱮᱞ, ᱰᱤᱥᱴᱨᱤᱠᱴ ᱞᱮᱵᱮᱞ ᱪᱟᱞᱟᱜ ᱠᱟᱱᱟ ᱠᱚ, ᱢᱮᱱᱠᱷᱟᱱ ᱥᱟᱱᱛᱟᱲ ᱛᱮᱫᱚ ᱵᱟᱝ ᱠᱚ ᱥᱮᱨᱮᱧᱟ᱾ ᱱᱚᱣᱟ ᱫᱚ ᱤᱧ 99% ᱤᱧ ᱞᱟᱹᱭᱮᱫᱼᱟ, ᱥᱟᱱᱛᱟᱲ ᱛᱮᱫᱚ ᱵᱟᱝ ᱠᱚ ᱥᱮᱨᱮᱧᱟ᱾ ᱦᱩᱭ ᱫᱟᱲᱮᱭᱟᱜᱼᱟ 1% ᱠᱚ ᱛᱟᱦᱮᱸ ᱠᱚᱜᱼᱟ ᱚᱠᱚᱭ ᱠᱚ, ᱩᱱᱠᱩ ᱠᱚᱫᱚ ᱟᱹᱰᱤ ᱥᱟᱨᱦᱟᱣ ᱨᱮᱱᱟᱜ ᱠᱟᱛᱷᱟ᱾ ᱢᱮᱱᱠᱷᱟᱱ 99% ᱫᱚ ᱵᱟᱝ ᱠᱚ ᱥᱮᱨᱮᱧᱮᱜᱼᱟ, ᱜᱮᱨᱮᱱᱴᱤ ᱱᱚᱣᱟ ᱫᱚ᱾ ᱟᱹᱰᱤ ᱜᱟᱱ ᱠᱚ ᱪᱟᱞᱟᱣ ᱟᱠᱟᱱᱟ ᱩᱲᱤᱥᱥᱟ ᱠᱚᱨᱮᱱ ᱦᱚᱸ, ᱢᱟᱨᱟᱝ ᱢᱟᱨᱟᱝ ᱥᱴᱮᱡᱽ ᱠᱚᱛᱮ ᱠᱚ ᱪᱟᱞᱟᱣ, ᱥᱟᱱᱛᱟᱲ ᱛᱮ ᱥᱮᱨᱮᱧ ᱵᱟᱹᱧ ᱟᱸᱡᱚᱢ ᱟᱠᱟᱫ ᱠᱚᱣᱟ, ᱫᱤᱠᱩ ᱛᱮᱠᱚ ᱥᱮᱨᱮᱧ ᱠᱟᱜᱼᱟ᱾ ᱥᱮᱨᱮᱧ ᱢᱟ ᱥᱟᱺᱜᱤᱧ ᱨᱮᱱᱟᱜ ᱠᱟᱛᱷᱟ, ᱚᱱᱟ ᱢᱟ ᱱᱮᱯᱟᱞ ᱟᱭᱰᱚᱞ ᱨᱮ ᱚᱸᱰᱮ ᱦᱩᱭᱱᱟ ᱠᱤ ᱮᱴᱟᱜ ᱟᱭᱰᱚᱞ ᱡᱟᱦᱟᱸ ᱠᱚᱨᱮ ᱜᱮ ᱥᱮᱨᱮᱧ ᱠᱚᱢᱯᱤᱴᱤᱥᱚᱱ ᱦᱩᱭᱩᱜ ᱠᱟᱱᱟ, ᱚᱱᱟ ᱢᱟ ᱮᱴᱟᱜ ᱠᱟᱛᱷᱟ, ᱵᱷᱮᱜᱟᱨ ᱠᱟᱛᱷᱟ᱾ ᱨᱚᱲ ᱵᱟᱠᱚ ᱨᱚᱲᱮᱜᱼᱟ, ᱫᱩᱠ ᱵᱩᱡᱷᱟᱹᱜᱼᱟ᱾ ᱮᱱᱮᱡ ᱟᱠᱷᱲᱟ ᱪᱟᱞᱟᱜ ᱢᱮ, ᱦᱤᱱᱫᱤ ᱛᱮ ᱨᱚᱲᱮᱢ ᱟᱸᱡᱚᱢ ᱠᱚᱣᱟ, ᱵᱟᱝᱞᱟ ᱛᱮ ᱨᱚᱲᱮᱢ ᱟᱸᱡᱚᱢ ᱠᱚᱣᱟ, ᱮᱴᱟᱜ ᱞᱮᱝᱜᱩᱭᱮᱡᱽ ᱛᱮ ᱨᱚᱲᱮᱢ ᱟᱸᱡᱚᱢ ᱠᱚᱣᱟ, ᱩᱲᱤᱭᱟᱹ ᱛᱮ ᱨᱚᱲᱮᱢ ᱟᱸᱡᱚᱢ ᱠᱚᱣᱟ᱾ ᱮᱱᱮᱡ ᱟᱠᱷᱲᱟ ᱠᱟᱛᱷᱟᱧ ᱞᱟᱹᱭ ᱠᱮᱜᱼᱟ, ᱡᱟᱦᱟᱸ ᱨᱮ ᱜᱮᱫᱟᱨᱤᱝ ᱠᱚ ᱡᱟᱦᱟᱸ ᱠᱚᱨᱮ ᱦᱩᱭᱩᱜᱼᱟ, ᱯᱤᱠᱱᱤᱠ ᱠᱚ, ᱚᱱᱟ ᱠᱚᱨᱮ ᱦᱚᱸ ᱧᱮᱞ ᱠᱚᱢ᱾ ᱮᱱᱮᱡ ᱟᱠᱷᱲᱟ, ᱯᱤᱠᱱᱤᱠ ᱠᱤ ᱡᱟᱦᱟᱸ ᱛᱤᱥ ᱵᱷᱟᱸᱰᱟᱱ ᱜᱤᱨᱟᱹ ᱠᱚ ᱥᱮᱴᱮᱨ ᱠᱚᱜᱼᱟ, ᱯᱮᱲᱟ ᱵᱚᱱᱫᱷᱩ ᱡᱟᱦᱟᱸ ᱨᱮᱠᱚ ᱡᱟᱣᱨᱟ ᱠᱚᱜᱼᱟ, ᱵᱟᱯᱞᱟ ᱜᱤᱨᱟᱹ ᱠᱚ ᱥᱮᱴᱮᱨ ᱠᱚᱜᱼᱟ, ᱚᱸᱰᱮ ᱦᱚᱸ ᱟᱭᱢᱟ ᱜᱟᱱ ᱦᱚᱲ ᱵᱚᱱ ᱥᱮᱴᱮᱨ ᱠᱚᱜᱼᱟ᱾ ᱢᱮᱱᱠᱷᱟᱱ ᱟᱹᱰᱤ ᱜᱟᱱ ᱜᱟᱹᱰᱤᱭᱟᱱ ᱪᱟᱞᱟᱜ ᱛᱮ ᱦᱚᱯᱚᱱ ᱮᱨᱟ ᱠᱚ, ᱦᱚᱯᱚᱱ ᱠᱚ, ᱩᱱᱠᱩ ᱫᱚ ᱦᱤᱱᱫᱤ ᱠᱚᱛᱮ ᱠᱚ ᱨᱚᱲᱟ᱾ ᱩᱱᱠᱩ ᱡᱟᱦᱟᱸᱭ ᱠᱚᱠᱚ ᱪᱟᱹᱠᱨᱤ ᱠᱟᱜᱼᱟ, ᱫᱤᱞᱞᱤ ᱨᱮ ᱢᱤᱫ ᱦᱚᱲᱮ ᱪᱟᱹᱠᱨᱤ ᱠᱟᱜᱼᱟ, ᱩᱱᱤ ᱫᱚ ᱦᱤᱱᱫᱤ ᱛᱮᱜᱮᱭ ᱨᱚᱲᱟᱭ, ᱥᱟᱱᱛᱟᱲ ᱛᱮᱫᱚ ᱵᱟᱭ ᱨᱚᱲᱟ᱾ ᱤᱧᱟᱹᱜ ᱯᱨᱤᱱᱥᱤᱯᱞ ᱱᱚᱜᱼᱚᱭ ᱱᱚᱣᱟᱭ ᱞᱟᱹᱭᱮᱜᱼᱟᱭ, ᱤᱧᱟᱹᱜ ᱯᱷᱚᱨᱢᱩᱞᱟ ᱱᱚᱣᱟᱭ ᱞᱟᱹᱭᱟᱭ, ᱟᱯᱮ ᱫᱚ ᱫᱤᱞᱞᱤ ᱨᱮᱯᱮ ᱪᱟᱹᱠᱨᱤ ᱠᱟᱜᱼᱟ, ᱴᱷᱤᱠ ᱜᱮᱭᱟ, ᱚᱸᱰᱮ ᱪᱚᱲᱟᱣ ᱵᱟᱠᱷᱨᱟ ᱦᱤᱱᱫᱤ ᱛᱮ ᱨᱚᱲ ᱦᱩᱭᱩᱜᱼᱟ, ᱦᱤᱱᱫᱤ ᱛᱮ ᱨᱚᱲ ᱯᱮ, ᱤᱝᱞᱤᱥ ᱛᱮᱦᱚᱸ ᱨᱚᱲ ᱯᱮ᱾ ᱡᱟᱱᱟᱢ ᱫᱤᱥᱚᱢ ᱵᱚᱱ ᱦᱮᱡ ᱟᱠᱟᱱᱟ ᱵᱚᱭᱦᱟ, ᱡᱟᱱᱟᱢ ᱫᱤᱥᱚᱢ, ᱡᱟᱱᱟᱢ ᱫᱤᱥᱚᱢ ᱨᱮᱫᱚ ᱤᱝᱞᱤᱥ ᱜᱨᱟᱡᱩᱭᱮᱴ ᱵᱟᱞᱟ ᱫᱚ ᱵᱟᱹᱱᱩᱜ ᱠᱚᱣᱟ, ᱥᱮ ᱚᱸᱰᱮ PhD ᱦᱚᱲ ᱫᱚ ᱵᱟᱹᱱᱩᱜ ᱠᱚᱣᱟ, ᱰᱚᱠᱴᱚᱨᱮᱴ ᱠᱚᱠᱚ ᱧᱟᱢ ᱠᱟᱜᱼᱟ, ᱚᱱᱠᱟᱱ ᱦᱚᱲ ᱫᱚ ᱵᱟᱹᱱᱩᱜ ᱠᱟᱜ ᱠᱚᱣᱟ ᱱᱚᱰᱮ ᱫᱚ᱾ ᱡᱷᱚᱛᱚ ᱟᱵᱚ ᱱᱚᱨᱢᱟᱞ ᱦᱚᱲ, ᱠᱚᱢ ᱵᱮᱥᱤ ᱠᱚ ᱯᱟᱲᱦᱟᱣ ᱟᱠᱟᱱᱟ, ᱟᱹᱛᱩ ᱫᱤᱥᱚᱢ ᱨᱮᱠᱚ ᱛᱟᱦᱮᱱ ᱠᱟᱱᱟ᱾ ᱤᱝᱞᱤᱥ ᱛᱮᱫᱚ ᱵᱟᱝ, ᱟᱢ ᱦᱟᱺᱰᱤ ᱵᱷᱟᱹᱴᱤ ᱨᱮ ᱪᱟᱞᱟᱣ ᱠᱟᱛᱮ ᱤᱝᱞᱤᱥ ᱛᱮᱢ ᱢᱮᱛᱟᱭᱟ, ᱜᱟᱱᱚᱜᱼᱟ? ᱟᱢᱮᱢ ᱯᱟᱲᱦᱟᱣ ᱟᱠᱟᱱᱟ, ᱠᱤᱱᱛᱩ ᱦᱟᱺᱰᱤ ᱚᱠᱚᱭ ᱵᱚᱰᱚᱡᱮᱜᱼᱟᱭ, ᱩᱱᱤ ᱦᱚᱸ ᱤᱭᱟᱹ ᱵᱟᱞᱟ ᱠᱟᱱᱟᱭ, PhD ᱵᱟᱞᱟ ᱠᱟᱱᱟᱭ? ᱵᱟᱝ ᱠᱟᱱᱟᱭ᱾ ᱚᱱᱟ ᱠᱷᱟᱹᱛᱤᱨ ᱟᱢ ᱫᱚ ᱟᱢᱟᱜ ᱞᱮᱝᱜᱩᱭᱮᱡᱽ ᱫᱚ ᱟᱢ ᱴᱷᱮᱱ ᱫᱚᱦᱚᱭ ᱢᱮ ᱵᱚᱭᱦᱟ᱾ ᱫᱤᱞᱞᱤ, ᱵᱚᱢᱵᱮ, ᱟᱢᱮᱨᱤᱠᱟ, ᱦᱟᱱᱛᱮ ᱚᱥᱴᱨᱮᱞᱤᱭᱟ ᱥᱮᱫ ᱨᱮ, ᱚᱱᱛᱮ ᱨᱮ ᱵᱟᱹᱜᱤ ᱦᱚᱴᱚᱣᱟᱜ ᱢᱮ᱾ ᱡᱚᱠᱷᱚᱱ ᱡᱟᱱᱟᱢ ᱫᱤᱥᱚᱢ ᱛᱮᱢ ᱦᱤᱡᱩᱜ ᱠᱟᱱᱟ, ᱡᱟᱱᱟᱢ ᱟᱲᱟᱝ ᱛᱮ ᱱᱚᱰᱮ ᱫᱚ ᱨᱚᱲ ᱢᱮ᱾ ᱟᱨ ᱡᱩᱫᱤ ᱡᱟᱱᱟᱢ ᱟᱲᱟᱝ ᱵᱟᱢ ᱵᱟᱲᱟᱭᱟ, ᱛᱚᱵᱮ ᱫᱚ ᱟᱢ ᱫᱚ ᱵᱟᱹᱧ ᱢᱮᱛᱟᱢᱟ, ᱟᱢᱟᱜ ᱵᱷᱩᱞ ᱫᱚ ᱵᱟᱝ ᱠᱟᱱᱟ᱾ ᱱᱚᱣᱟ ᱫᱚ ᱟᱢ ᱡᱟᱦᱟᱸ ᱱᱚᱣᱟ ᱫᱷᱟᱹᱨᱛᱤ ᱯᱩᱨᱤ ᱛᱮ ᱟᱹᱜᱩ ᱠᱟᱜ ᱢᱮᱭᱟᱭ, ᱢᱮᱱᱫᱚ ᱡᱟᱱᱟᱢ ᱟᱭᱳ ᱵᱟᱵᱟᱣᱟᱜ ᱵᱷᱩᱞ ᱠᱟᱱᱟ᱾ ᱰᱟᱭᱨᱮᱠᱴ ᱤᱧ ᱞᱟᱹᱭᱟ, ᱡᱟᱱᱟᱢ ᱟᱭᱳ ᱵᱟᱵᱟᱣᱟᱜ ᱵᱷᱩᱞ ᱠᱟᱱᱟ᱾ ᱟᱵᱚ ᱜᱤᱫᱽᱨᱟᱹ ᱡᱚᱠᱷᱚᱱ ᱡᱟᱱᱟᱢ ᱯᱚᱨᱮ ᱵᱚᱱ ᱦᱟᱨᱟᱭ ᱠᱟᱱᱟ, ᱯᱩᱭᱞᱩ ᱯᱩᱭᱞᱩ ᱚᱠᱟ ᱞᱮᱝᱜᱩᱭᱮᱡᱽ ᱵᱚᱱ ᱢᱮᱛᱟᱭᱟ? ᱯᱩᱭᱞᱩ ᱫᱚ ᱥᱟᱱᱛᱟᱲ ᱛᱮᱵᱚᱱ ᱢᱮᱛᱟᱭᱟ᱾ ᱟᱨᱮ, ᱥᱟᱱᱛᱟᱲ ᱛᱮ ᱪᱮᱫ ᱦᱩᱭ ᱯᱚᱨᱮ ᱟᱢ ᱫᱚ ᱦᱤᱱᱫᱤ, ᱤᱝᱞᱤᱥ, ᱵᱟᱝᱞᱟ ᱡᱟᱦᱟᱱᱟᱜ ᱛᱮᱜᱮ ᱪᱮᱫ ᱟᱭ ᱢᱮᱥᱮ᱾ ᱪᱮᱫ ᱵᱟᱭ ᱪᱮᱫᱚᱜᱼᱟ? ᱟᱞᱮ ᱞᱮ ᱪᱮᱫ ᱮᱱᱟ, ᱟᱞᱮ ᱵᱤᱱ ᱞᱟᱹᱭ ᱛᱮᱞᱮ ᱪᱮᱫ ᱮᱱᱟ, ᱟᱫᱚ ᱟᱠᱚ ᱪᱮᱫ ᱵᱟᱠᱚ ᱪᱮᱫᱚᱜᱼᱟ? ᱵᱟᱝᱞᱟᱧ ᱵᱩᱡᱷᱟᱹᱣ ᱫᱟᱲᱮᱭᱟᱜᱼᱟ, ᱦᱤᱱᱫᱤᱧ ᱵᱩᱡᱷᱟᱹᱣ ᱫᱟᱲᱮᱭᱟᱜᱼᱟ, ᱦᱤᱱᱫᱤᱧ ᱨᱚᱲ ᱫᱟᱲᱮᱭᱟᱜᱼᱟ, ᱵᱟᱝᱞᱟ ᱦᱚᱸ ᱪᱷᱚᱲᱮ ᱪᱷᱚᱲᱮᱧ ᱨᱚᱲ ᱫᱟᱲᱮᱭᱟᱜᱼᱟ, ᱤᱝᱞᱤᱥᱤᱧ ᱨᱚᱲ ᱫᱟᱲᱮᱭᱟᱜᱼᱟ, ᱤᱧ ᱢᱟ ᱡᱷᱚᱛᱚᱧ ᱵᱩᱡᱷᱟᱹᱣ ᱫᱟᱲᱮᱭᱟᱜ ᱠᱟᱹᱱᱟᱹᱧ, ᱨᱚᱲ ᱫᱟᱲᱮᱭᱟᱜ ᱠᱟᱱᱟ, ᱫᱤᱠᱩ ᱛᱮᱦᱚᱸ ᱯᱷᱞᱩᱭᱮᱱᱴᱞᱤ ᱢᱤᱱᱟᱹᱧᱟ, ᱥᱟᱱᱛᱟᱲ ᱛᱮᱦᱚᱸ ᱯᱷᱞᱩᱭᱮᱱᱴᱞᱤ᱾ ᱤᱧ ᱫᱚ ᱪᱮᱫ ᱤᱝᱞᱤᱥ ᱛᱮᱠᱚ ᱪᱮᱫ ᱟᱹᱫᱤᱧ ᱛᱟᱦᱮᱸᱫ ᱜᱤᱫᱽᱨᱟᱹ ᱠᱷᱚᱡ? ᱤᱧ ᱟᱭᱳ ᱵᱟᱵᱟ ᱢᱟ ᱢᱩᱨᱩᱠ ᱜᱮᱭᱟ ᱠᱤᱱ, ᱴᱤᱯᱚ ᱵᱟᱞᱟ, ᱥᱤᱜᱽᱱᱮᱪᱟᱨ ᱵᱟᱹᱠᱤᱱ ᱵᱟᱲᱟᱭᱟ᱾ ᱮᱱᱛᱮ ᱨᱮᱦᱚᱸ ᱛᱚ ᱤᱧ ᱱᱩᱱᱟᱹᱜ ᱴᱤ ᱞᱮᱝᱜᱩᱭᱮᱡᱽ ᱤᱧ ᱪᱮᱫ ᱠᱮᱜᱼᱟ ᱥᱮ ᱵᱟᱝᱟ? ᱢᱤᱫᱴᱟᱝ ᱚᱞ ᱯᱟᱲᱦᱟᱣ ᱠᱟᱛᱮ ᱢᱤᱫᱴᱟᱝ ᱰᱤᱜᱽᱨᱤᱧ ᱦᱟᱥᱚᱞ ᱠᱟᱜᱼᱟ ᱥᱮ ᱵᱟᱝ? ᱦᱟᱥᱚᱞ ᱠᱮᱜᱼᱟᱹᱧ᱾ ᱛᱚᱵᱮ ᱫᱚ ᱪᱮᱫ ᱠᱷᱟᱹᱛᱤᱨ ᱜᱤᱫᱽᱨᱟᱹ ᱠᱷᱚᱡ ᱵᱟᱝ ᱵᱚᱱ ᱪᱮᱫ ᱟᱠᱚᱣᱟ ᱥᱟᱱᱛᱟᱲ ᱛᱮ? ᱤᱧ ᱢᱟ ᱜᱮᱨᱮᱱᱴᱤ ᱪᱮᱞᱮᱧᱡᱽ ᱤᱧ ᱮᱢᱟ ᱯᱮᱭᱟ, ᱡᱷᱚᱛᱚ ᱫᱚ ᱵᱟᱝᱟ, ᱠᱤᱪᱷᱩ ᱜᱟᱱ ᱩᱱᱠᱩ ᱡᱟᱦᱟᱸᱭ ᱡᱟᱱᱟᱢ ᱛᱚᱨᱟ ᱠᱷᱚᱡ ᱥᱟᱱᱛᱟᱲ ᱛᱮ ᱵᱟᱠᱚ ᱪᱮᱫᱮᱜᱼᱟ, ᱩᱲᱤᱭᱟᱹ ᱛᱮ, ᱤᱝᱞᱤᱥ ᱛᱮ, ᱦᱤᱱᱫᱤ ᱛᱮ, ᱵᱟᱝᱞᱟ ᱛᱮᱠᱚ ᱪᱮᱫᱮᱜᱼᱟ, ᱤᱧ ᱥᱟᱞᱟᱜ ᱠᱚᱢᱯᱤᱴᱤᱥᱚᱱ ᱯᱮ, ᱤᱧ ᱥᱟᱞᱟᱜ ᱦᱚᱸ ᱵᱟᱯᱮ ᱫᱟᱲᱮᱭᱟᱜᱼᱟ᱾ ᱤᱧ ᱫᱚ ᱱᱚᱣᱟ ᱫᱚ ᱵᱟᱹᱧ ᱜᱚᱨᱚᱵᱮᱜᱼᱟ᱾ ᱤᱧ ᱫᱚ ᱱᱚᱣᱟ ᱫᱚ ᱢᱟᱱᱮ ᱤᱧᱤᱧ ᱵᱟᱲᱟᱭᱟ ᱤᱧ ᱴᱷᱮᱡ ᱛᱤᱱᱟᱹᱜ ᱜᱟᱱ ᱴᱮᱞᱮᱱᱴ ᱢᱮᱱᱟᱜ ᱠᱟᱜᱼᱟ, ᱤᱧ ᱴᱷᱮᱡ ᱪᱮᱫ ᱠᱚ ᱱᱚᱣᱟ ᱵᱚᱦᱚᱜ ᱨᱮ ᱢᱮᱱᱟᱜ ᱠᱟᱜᱼᱟ, ᱤᱧ ᱟᱯᱮ ᱥᱟᱞᱟᱜ ᱪᱮᱞᱮᱧᱡᱽ ᱤᱧ ᱦᱟᱛᱟᱣ ᱫᱟᱲᱮᱭᱟᱜᱼᱟ᱾ ᱚᱱᱟ ᱨᱤᱧ ᱟᱬᱜᱚ ᱫᱟᱲᱮᱭᱟᱜᱼᱟ᱾ ᱡᱟᱦᱟᱸᱭ ᱠᱚ ᱟᱯᱮ ᱤᱝᱞᱤᱥ ᱛᱮ, ᱦᱤᱱᱫᱤ ᱛᱮ, ᱵᱟᱝᱞᱟ ᱛᱮᱯᱮ ᱨᱚᱲ ᱫᱟᱲᱮᱭᱟᱜᱼᱟ, ᱤᱧ ᱡᱟᱦᱟᱸ ᱛᱤᱱᱟᱹᱜ ᱥᱴᱮᱴ ᱤᱧ ᱫᱟᱬᱟᱭᱟ, ᱡᱟᱦᱟᱸ ᱛᱤᱱᱟᱹᱜ ᱡᱟᱭᱜᱟ ᱡᱟᱭᱜᱟᱧ ᱫᱟᱬᱟᱱᱟ ᱯᱷᱚᱨᱮᱱ ᱨᱮ, ᱟᱯᱮ ᱦᱚᱸ ᱚᱱᱠᱟ ᱜᱮ ᱚᱱᱟ ᱡᱟᱭᱜᱟ ᱠᱚᱧ ᱫᱟᱬᱟ ᱦᱚᱪᱚ ᱯᱮᱭᱟ ᱤᱧ ᱥᱟᱞᱟᱜ ᱛᱮ᱾ ᱟᱯᱮᱭᱟᱜ ᱠᱚᱢᱩᱱᱤᱠᱮᱥᱚᱱ ᱧᱮᱞ ᱯᱮ, ᱚᱠᱟ ᱞᱮᱠᱟ ᱯᱮ ᱰᱤᱞᱮᱜᱼᱟ ᱦᱚᱲ ᱥᱟᱞᱟᱜ, ᱟᱨ ᱤᱧᱟᱹᱜ ᱠᱚᱢᱩᱱᱤᱠᱮᱥᱚᱱ ᱧᱮᱞ ᱯᱮ, ᱤᱧ ᱚᱠᱟ ᱞᱮᱠᱟ ᱯᱷᱚᱨᱮᱱᱚᱨ ᱦᱚᱲ ᱥᱟᱞᱟᱜ ᱤᱧ ᱰᱤᱞᱮᱜᱼᱟ, ᱚᱠᱚᱭ ᱞᱚᱜᱚᱱ ᱵᱚᱱ ᱯᱮᱲᱟᱜ ᱠᱟᱱᱟ ᱯᱷᱚᱨᱮᱱᱚᱨ ᱥᱟᱞᱟᱜ᱾ ᱛᱚᱵᱮ ᱩᱱ ᱡᱚᱠᱷᱟᱜ ᱤᱧ ᱴᱷᱤᱠᱟᱹᱭᱟ ᱟᱯᱮᱭᱟᱜ ᱱᱚᱞᱮᱡᱽ ᱛᱤᱱᱟᱹᱜ, ᱤᱧᱟᱹᱜ ᱱᱚᱞᱮᱡᱽ ᱛᱤᱱᱟᱹᱜ᱾ ᱦᱤᱱᱫᱤ ᱦᱚᱲ ᱥᱟᱞᱟᱜ ᱤᱧ ᱛᱤᱱ ᱞᱚᱜᱚᱱᱤᱧ ᱯᱮᱲᱟᱜᱼᱟ, ᱟᱯᱮ ᱛᱤᱱ ᱞᱚᱜᱚᱱ ᱯᱮ ᱯᱮᱲᱟᱜᱼᱟ, ᱛᱚᱵᱮᱧ ᱴᱷᱤᱠᱟᱹᱭᱟ ᱟᱯᱮᱭᱟᱜ ᱱᱚᱞᱮᱡᱽ ᱛᱤᱱᱟᱹᱜ, ᱤᱧᱟᱹᱜ ᱱᱚᱞᱮᱡᱽ ᱛᱤᱱᱟᱹᱜ᱾ ᱤᱧ ᱫᱚ ᱵᱟᱥᱠᱮ ᱫᱟᱠᱟ ᱡᱚᱢ ᱠᱟᱛᱮ, ᱢᱩᱱᱜᱟᱹ ᱟᱲᱟᱜ, ᱥᱩᱠᱟᱹ ᱪᱟᱠᱱᱟ, ᱱᱚᱜᱼᱚᱭ ᱱᱚᱣᱟ ᱠᱚ ᱡᱚᱢ ᱠᱟᱛᱮᱧ ᱦᱟᱨᱟ ᱟᱠᱟᱱᱟ᱾ ᱟᱨ ᱡᱟᱱᱟᱢ ᱟᱲᱟᱝ ᱤᱧ ᱫᱩᱞᱟᱹᱲ ᱠᱟᱜᱼᱟ, ᱡᱟᱱᱟᱢ ᱫᱤᱥᱚᱢ ᱤᱧ ᱫᱩᱞᱟᱹᱲ ᱠᱟᱜᱼᱟ, ᱡᱟᱱᱟᱢ ᱟᱭᱳ ᱵᱟᱵᱟᱧ ᱫᱩᱞᱟᱹᱲ ᱠᱟᱜ ᱠᱚᱣᱟ᱾ ᱢᱮᱱᱠᱷᱟᱱ ᱟᱯᱮ ᱫᱚ ᱡᱟᱱᱟᱢ ᱟᱭᱳ ᱵᱟᱵᱟ ᱢᱟᱯᱮ ᱫᱩᱞᱟᱹᱲᱮᱫ ᱠᱚᱣᱟ, ᱡᱟᱱᱟᱢ ᱫᱤᱥᱚᱢ ᱵᱟᱝ ᱯᱮ ᱫᱩᱞᱟᱹᱲᱮᱜᱼᱟ, ᱡᱟᱱᱟᱢ ᱟᱲᱟᱝ ᱦᱚᱸ ᱵᱟᱝ ᱯᱮ ᱫᱩᱞᱟᱹᱲᱮᱜᱼᱟ᱾ ᱟᱹᱰᱤ ᱫᱩᱠ ᱵᱩᱡᱷᱟᱹᱜᱼᱟ᱾ ᱚᱱᱟ ᱠᱷᱟᱹᱛᱤᱨ ᱛᱮᱦᱮᱧ ᱫᱚ ᱱᱚᱣᱟ ᱮᱠᱡᱟᱢᱯᱚᱞ ᱤᱧ ᱞᱟᱹᱭᱟᱫ ᱯᱮ ᱛᱟᱵᱚᱱᱟ᱾ ᱩᱱᱠᱤᱱ ᱡᱮ ᱢᱩᱱᱟ ᱥᱚᱨᱮᱱ ᱛᱟᱹᱠᱤᱱ ᱡᱟᱦᱟᱸᱭ ᱱᱮᱯᱟᱞ ᱫᱤᱥᱚᱢ ᱨᱮᱱ, ᱱᱮᱯᱟᱞ ᱫᱤᱥᱚᱢ ᱢᱮᱱ ᱫᱚ ᱦᱟᱸᱜ ᱵᱷᱟᱨᱚᱛ ᱨᱮᱱ ᱫᱚ ᱦᱟᱸᱜ ᱵᱟᱝ ᱠᱟᱱᱟ ᱠᱤᱱ, ᱵᱷᱟᱨᱚᱛ ᱵᱟᱦᱨᱮ ᱨᱮ ᱟᱨ ᱢᱤᱫᱴᱟᱝ ᱫᱤᱥᱚᱢ ᱢᱮᱱᱟᱜ ᱛᱟᱵᱚᱱᱟ, ᱵᱷᱟᱨᱚᱛ ᱞᱮᱠᱟᱱᱟᱜ ᱜᱮ, ᱢᱮᱱᱠᱷᱟᱱ ᱚᱱᱟ ᱫᱚ ᱦᱩᱰᱤᱧ ᱧᱚᱜ ᱜᱮᱭᱟ, ᱚᱱᱟ ᱫᱚ ᱦᱟᱸᱜ ᱱᱮᱯᱟᱞ ᱫᱤᱥᱚᱢ ᱵᱚᱱ ᱢᱮᱛᱟᱜ ᱠᱟᱱᱟ᱾ ᱚᱸᱰᱮ ᱦᱚᱸ ᱦᱮᱱᱟᱜ ᱠᱚᱣᱟ ᱥᱟᱱᱛᱟᱲ᱾ ᱡᱟᱦᱟᱸ ᱞᱮᱠᱟ ᱟᱨ ᱢᱤᱫᱴᱟᱝ ᱫᱤᱥᱚᱢ ᱢᱮᱱᱟᱜᱼᱟ ᱵᱟᱝᱞᱟᱫᱮᱥ, ᱚᱸᱰᱮ ᱦᱚᱸ ᱥᱟᱱᱛᱟᱲ ᱠᱤᱪᱷᱩ ᱢᱮᱱᱟᱜ ᱠᱟᱜ ᱠᱚᱣᱟ᱾ ᱛᱚ ᱚᱱᱟ ᱱᱮᱯᱟᱞ ᱫᱤᱥᱚᱢ ᱨᱤᱱᱤᱡ ᱞᱟᱹᱭ ᱜᱟᱱᱚᱜᱼᱟ ᱱᱮᱯᱟᱲᱤ ᱠᱩᱲᱤ ᱠᱟᱱᱟᱭ ᱪᱷᱟᱹᱛᱤᱠ ᱛᱮᱫᱚ ᱦᱟᱸᱜ, ᱢᱮᱱᱠᱷᱟᱱ ᱟᱵᱚ ᱥᱟᱱᱛᱟᱲ ᱠᱩᱲᱤ ᱠᱟᱱᱟᱭ ᱦᱟᱸᱜ ᱥᱟᱱᱛᱟᱲ ᱛᱮᱫᱚ᱾ ᱛᱚ ᱩᱱᱠᱤᱱ ᱥᱟᱱᱛᱟᱲ ᱛᱮᱠᱤᱱ ᱥᱮᱨᱮᱧ ᱠᱟᱜᱼᱟ ᱢᱤᱫ ᱥᱤᱝᱜᱤᱝ ᱠᱚᱢᱯᱤᱴᱤᱥᱚᱱ ᱨᱮ, ᱡᱟᱦᱟᱸ ᱠᱚ ᱢᱮᱛᱟᱜ ᱠᱟᱱᱟ ᱱᱮᱯᱟᱞ ᱟᱭᱰᱚᱞ᱾ ᱤᱱᱰᱤᱭᱟᱱ ᱟᱭᱰᱚᱞ ᱡᱟᱦᱟᱸ ᱞᱮᱠᱟ ᱢᱮᱱᱟᱜᱼᱟ ᱵᱷᱟᱨᱚᱛ ᱨᱮᱱᱟᱜ, ᱚᱱᱠᱟ ᱜᱮ ᱱᱮᱯᱟᱞ ᱟᱭᱰᱚᱞ᱾ ᱢᱟᱱᱮ ᱟᱠᱚ ᱫᱤᱥᱚᱢ ᱨᱮᱱᱟᱜ ᱚᱱᱟ ᱢᱤᱫᱴᱟᱝ ᱴᱚᱯ ᱠᱚᱢᱯᱤᱴᱤᱥᱚᱱ ᱠᱟᱱᱟ, ᱚᱸᱰᱮ ᱥᱟᱱᱛᱟᱲ ᱛᱮ ᱥᱮᱨᱮᱧ ᱠᱟᱜᱼᱟᱭ᱾ ᱠᱚᱢ ᱜᱚᱨᱚᱵᱽ ᱨᱮᱱᱟᱜ ᱠᱟᱛᱷᱟ᱾ ᱟᱹᱰᱤ ᱟᱹᱰᱤ ᱥᱟᱨᱦᱟᱣ ᱩᱱᱠᱤᱱ ᱢᱩᱱᱟ ᱥᱚᱨᱮᱱ ᱛᱟᱹᱠᱤᱱ᱾ ᱱᱮᱯᱟᱞ ᱫᱤᱥᱚᱢ ᱨᱮᱱᱟᱜ ᱠᱟᱛᱷᱟ ᱛᱮᱦᱮᱧ ᱵᱷᱟᱨᱚᱛ ᱫᱤᱥᱚᱢ ᱨᱮ ᱛᱟᱦᱮᱸ ᱠᱟᱛᱮ, ᱩᱲᱤᱥᱥᱟ ᱥᱴᱮᱴ ᱨᱮ ᱛᱟᱦᱮᱸ ᱠᱟᱛᱮ, ᱢᱚᱭᱩᱨᱵᱷᱚᱸᱡᱽ ᱰᱤᱥᱴᱨᱤᱠᱴ ᱨᱮ ᱛᱟᱦᱮᱸ ᱠᱟᱛᱮ, ᱠᱚᱰᱟᱯᱟᱲᱟ ᱟᱹᱛᱩ ᱨᱮ ᱛᱟᱦᱮᱸ ᱠᱟᱛᱮ, ᱤᱧᱟᱹᱜ ᱚᱲᱟᱜ ᱠᱷᱚᱱ ᱛᱮᱦᱮᱧ ᱱᱚᱣᱟ ᱠᱟᱛᱷᱟᱧ ᱞᱟᱹᱭ ᱥᱚᱫᱚᱨ ᱠᱮᱫᱟ᱾ ᱛᱚ ᱟᱹᱰᱤ ᱨᱟᱹᱥᱠᱟᱹ ᱵᱩᱡᱷᱟᱹᱜᱼᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱟᱲᱟᱝ ᱯᱨᱚᱛᱤ ᱫᱩᱞᱟᱹᱲ ᱵᱟᱹᱱᱩᱜ ᱠᱟᱜ ᱛᱟᱵᱚᱱᱟ, ᱵᱟᱝ ᱵᱚᱱ ᱫᱩᱞᱟᱹᱲ ᱠᱟᱜᱼᱟ, ᱫᱩᱞᱟᱹᱲ ᱢᱟᱵᱚᱱ, ᱫᱩᱞᱟᱹᱲ ᱢᱟᱵᱚᱱ ᱟᱲᱟᱝ᱾ ᱤᱧ ᱫᱚ ᱱᱚᱣᱟ ᱫᱚ ᱨᱟᱹᱜᱤ ᱟᱹᱲᱤᱥ ᱛᱮ ᱤᱧ ᱢᱮᱛᱟᱜ ᱯᱮᱭᱟ, ᱚᱱᱟ ᱫᱚ ᱢᱟᱭᱤᱱᱰ ᱨᱮ ᱟᱞᱚᱯᱮ ᱦᱟᱛᱟᱣ ᱛᱟᱵᱚᱱᱟ᱾ ᱡᱟᱦᱟᱸᱭ ᱠᱚ ᱡᱩᱫᱤ ᱟᱲᱟᱝ ᱵᱟᱝ ᱵᱚᱱ ᱪᱮᱫ ᱠᱟᱜ ᱜᱮᱭᱟ, ᱪᱮᱫᱚᱜ ᱟᱵᱚᱱ, ᱪᱮᱫᱚᱜ ᱟᱵᱚᱱ᱾ ᱡᱚᱛᱚ ᱡᱤᱱᱤᱥ ᱜᱮ ᱪᱮᱫᱚᱜ ᱫᱚ ᱟᱹᱰᱤ ᱞᱟᱹᱠᱛᱤ ᱠᱟᱛᱷᱟ ᱠᱟᱱᱟ ᱟᱨ ᱟᱹᱰᱤ ᱢᱟᱨᱟᱝ ᱠᱟᱛᱷᱟ ᱠᱟᱱᱟ᱾ ᱪᱮᱫᱚᱜ ᱟᱵᱚᱱ, ᱴᱷᱤᱠ ᱜᱮᱭᱟ, ᱵᱟᱹᱧ ᱵᱟᱰᱟᱭᱟ, ᱪᱮᱫᱚᱜ ᱟᱹᱧ᱾ ᱤᱝᱞᱤᱥ, ᱦᱤᱱᱫᱤ, ᱵᱟᱝᱞᱟ ᱡᱚᱛᱚ ᱞᱮᱝᱜᱩᱭᱮᱡᱽ ᱤᱧ ᱵᱟᱰᱟᱭᱟ, ᱢᱮᱱᱠᱷᱟᱱ ᱥᱟᱱᱛᱟᱲ ᱵᱟᱹᱧ ᱵᱟᱰᱟᱭᱟ, ᱵᱟᱹᱧ ᱪᱮᱫ ᱠᱟᱜᱼᱟ, ᱟᱭᱳ ᱵᱟᱵᱟ ᱵᱟᱝ ᱠᱚ ᱪᱮᱫ ᱠᱟᱣᱫᱤᱧᱟ, ᱴᱷᱤᱠ ᱜᱮᱭᱟ, ᱱᱤᱛᱚᱜ ᱵᱚᱱ ᱪᱮᱫᱚᱜᱼᱟ᱾ ᱟᱭᱳ ᱵᱟᱵᱟ ᱢᱟᱠᱚ ᱵᱟᱰᱟᱭ ᱜᱮᱭᱟ, ᱜᱤᱫᱽᱨᱟᱹ ᱜᱮᱥᱮ ᱵᱟᱠᱚ ᱵᱟᱰᱟᱭᱟ, ᱪᱮᱫ ᱟᱠᱚᱣᱟ ᱵᱚᱱ ᱡᱩᱫᱤ, ᱪᱮᱫᱚᱜ ᱟᱠᱚ ᱱᱤᱦᱟᱹᱛᱤ᱾ ᱚᱠᱛᱚ ᱫᱚ ᱵᱟᱝ ᱯᱚᱞᱚᱢ ᱟᱠᱟᱱᱟ, ᱚᱠᱛᱚ ᱫᱚ ᱢᱮᱱᱟᱜ ᱜᱮᱭᱟ᱾ ᱛᱚ ᱱᱚᱜᱼᱚᱭ ᱱᱚᱣᱟ ᱠᱟᱛᱷᱟ ᱜᱤᱧ ᱞᱟᱹᱭ ᱥᱚᱫᱚᱨ ᱠᱮᱫ ᱛᱟᱵᱚᱱᱟ᱾ ᱟᱨ ᱢᱤᱫ ᱫᱷᱟᱣ ᱢᱩᱪᱟᱹᱫ ᱨᱮ ᱩᱱᱠᱤᱱ ᱥᱟᱨᱦᱟᱣ ᱤᱧ ᱪᱟᱞ ᱟᱹᱠᱤᱱᱟ, ᱢᱩᱱᱟ ᱥᱚᱨᱮᱱ ᱛᱟᱹᱠᱤᱱ, ᱟᱹᱰᱤ ᱟᱹᱰᱤ ᱥᱟᱨᱦᱟᱣ᱾ ᱡᱟᱹᱦᱩ ᱥᱟᱱᱛᱟᱲ ᱛᱮᱠᱤᱱ ᱥᱮᱨᱮᱧ ᱠᱮᱜᱼᱟ, ᱟᱹᱰᱤ ᱠᱩᱥᱤᱧ ᱵᱩᱡᱷᱟᱹᱣ ᱠᱮᱜᱼᱟ ᱤᱧ ᱦᱚᱸ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾